ᱠᱟᱛᱷᱟ ᱦᱩᱭᱩᱜ ᱠᱟᱱᱟ ᱜᱩᱨᱩ ᱵᱟᱵᱟ, ᱟᱵᱚ ᱢᱟ ᱢᱩᱨᱛᱤ ᱵᱚᱸᱜᱟ ᱵᱟᱹᱱᱩᱜ ᱠᱚ ᱛᱟᱵᱚᱱᱟ, ᱮᱱᱛᱮ ᱨᱮᱦᱚᱸ ᱱᱚᱰᱮ ᱦᱟᱹᱛᱤ ᱥᱟᱫᱚᱢ ᱞᱮᱠᱟ ᱵᱚᱱ ᱫᱚᱦᱚᱭᱮᱫ ᱠᱚᱣᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱦᱮᱸ, ᱠᱟᱛᱷᱟ ᱦᱩᱭᱩᱜ ᱠᱟᱱᱟ, ᱟᱵᱚᱨᱮᱱ, ᱟᱵᱚ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱱᱚᱣᱟ ᱫᱚ ᱟᱯᱟᱞᱦᱮᱫ ᱠᱟᱱᱟ, ᱟᱯᱟᱞᱦᱮᱫ ᱥᱤᱥᱴᱮᱢ ᱠᱟᱱᱟ᱾ ᱟᱯᱟᱞᱦᱮᱫ ᱠᱟᱛᱷᱟ ᱠᱚ ᱢᱮᱱᱟ ᱡᱮ ᱦᱟᱹᱛᱤ ᱛᱮ ᱥᱟᱫᱚᱢ ᱛᱮ ᱵᱚᱸᱜᱟ ᱵᱩᱨᱩ ᱠᱚ ᱟᱬᱜᱚᱱᱟ᱾ ᱢᱟᱹᱱᱢᱤ ᱡᱚᱠᱷᱚᱱ ᱨᱮᱠᱚ ᱵᱚᱸᱜᱟ ᱠᱚ ᱵᱷᱚᱨᱚᱜ ᱟᱠᱚ, ᱱᱚᱜᱼᱚᱭ ᱟᱵᱚ ᱱᱚᱣᱟ ᱡᱟᱦᱮᱨ ᱵᱚᱸᱜᱟ ᱨᱮ, ᱟᱵᱚ ᱵᱟᱦᱟ ᱨᱮ ᱢᱟᱜ ᱢᱚᱬᱮ ᱨᱮᱜᱮ ᱠᱚ ᱵᱚᱸᱜᱟ, ᱮᱴᱟᱜ ᱵᱚᱸᱜᱟ ᱨᱮᱫᱚ ᱵᱟᱠᱚ ᱵᱷᱚᱨᱚᱜᱼᱟ᱾ ᱵᱟᱦᱟ ᱨᱮ ᱢᱟᱜ ᱢᱚᱬᱮ ᱨᱮ ᱟᱵᱚ ᱢᱟᱹᱱᱢᱤᱭᱟᱜ ᱥᱟᱫᱚᱢ ᱨᱮ ᱠᱚ ᱟᱬᱜᱚᱱᱟ᱾ ᱢᱟᱹᱱᱢᱤ ᱢᱟᱱᱮ ᱚᱸᱰᱮ ᱠᱚ ᱵᱷᱚᱨᱚᱜᱼᱟ᱾ ᱡᱟᱦᱟᱸᱭ ᱥᱟᱫᱚᱢᱮ ᱟᱬᱜᱚᱱᱟ, ᱠᱚᱲᱟ ᱥᱟᱫᱚᱢ ᱨᱮᱠᱚ ᱟᱬᱜᱚᱱᱟ, ᱠᱩᱲᱤ ᱥᱟᱫᱚᱢ ᱨᱮ ᱵᱟᱠᱚ, ᱮᱸᱜᱟ ᱥᱟᱫᱚᱢ ᱨᱮ ᱵᱟᱠᱚ ᱟᱬᱜᱚᱱᱟ᱾ ᱛᱟᱦᱚᱞᱮ ᱱᱩᱜᱼᱩ ᱱᱩᱠᱩ ᱚᱱᱟ ᱥᱟᱫᱚᱢ, ᱟᱨ ᱟᱵᱚ ᱫᱚ ᱴᱷᱟᱹᱠᱩᱨ ᱫᱚ ᱦᱟᱹᱛᱤ ᱛᱮᱭ ᱫᱟᱬᱟᱱᱟ᱾ ᱟᱵᱚ ᱦᱟᱹᱛᱤ ᱛᱮ ᱫᱟᱬᱟᱱ, ᱦᱟᱹᱛᱤ ᱨᱮᱱᱟᱜ ᱠᱚᱱᱥᱮᱯᱴ ᱚᱠᱟ ᱨᱮᱵᱚᱱ ᱧᱟᱢ ᱠᱮᱫᱟ? ᱟᱵᱚ ᱴᱷᱟᱹᱠᱩᱨ ᱨᱮᱱ, ᱟᱵᱚ ᱡᱚᱢᱥᱤᱢ ᱵᱤᱱᱛᱤ ᱵᱚᱱ ᱯᱟᱲᱦᱟᱣ ᱞᱮᱠᱷᱟᱱ ᱱᱚᱣᱟ ᱠᱟᱛᱷᱟ ᱵᱚᱱ ᱵᱩᱡᱟ, ᱱᱚᱣᱟ ᱵᱤᱱᱛᱤ ᱵᱚᱱ ᱟᱸᱡᱚᱢ ᱞᱮᱠᱷᱟᱱ ᱵᱩᱡᱟ ᱡᱮ ᱦᱟᱹᱛᱤ ᱫᱚ, ᱥᱮᱨᱢᱟᱯᱩᱨᱤ ᱨᱮᱱ ᱡᱟᱦᱟᱸᱭ ᱦᱟᱹᱛᱤ ᱫᱚ, ᱴᱷᱟᱹᱠᱩᱨ ᱨᱮᱱ ᱡᱟᱦᱟᱸᱭ ᱦᱟᱹᱛᱤ ᱫᱚ ᱜᱚᱡᱚᱢᱩᱛᱤ ᱠᱚ ᱢᱮᱛᱟᱭᱟ᱾ ᱡᱮ ᱨᱩᱱᱩ ᱡᱷᱩᱱᱩ ᱨᱩᱱᱩ ᱡᱷᱩᱱᱩ ᱨᱩᱭ ᱯᱮ ᱢᱟᱹᱞᱤᱯᱩ, ᱫᱮᱥ ᱵᱚᱱ ᱫᱮᱨᱮ ᱵᱮᱨᱮᱫᱮᱭᱟ, ᱜᱚᱡᱚᱢᱩᱛᱤ ᱦᱟᱹᱛᱤ ᱫᱚ ᱨᱩᱱᱩ ᱡᱷᱩᱱᱩ ᱨᱩᱱᱩ ᱡᱷᱩᱱᱩ ᱨᱩᱭ ᱯᱮ ᱢᱟᱹᱞᱤᱯᱩ, ᱫᱟᱸᱥᱟᱭ ᱨᱮᱠᱚ ᱥᱮᱨᱮᱧᱟ᱾ ᱛᱟᱦᱚᱞᱮ ᱜᱚᱡᱚᱢᱩᱛᱤ ᱦᱟᱹᱛᱤ ᱫᱚ ᱡᱚᱠᱷᱚᱱ ᱫᱟᱜ ᱵᱟᱠᱚ ᱨᱟᱠᱟᱵ ᱫᱟᱲᱮᱭᱟᱜ ᱠᱟᱱ ᱛᱟᱦᱮᱸᱫ, ᱯᱟᱛᱟᱞ ᱨᱮ ᱫᱷᱤᱨᱤ ᱪᱟᱴᱟᱱ ᱨᱮ ᱫᱟᱜ ᱠᱩᱸᱭᱞᱟ ᱟᱴᱚᱠ ᱞᱮᱱᱟ, ᱚᱸᱰᱮ ᱴᱷᱟᱹᱠᱩᱨᱟᱜ ᱵᱟᱹᱲᱥᱤ ᱦᱟᱯᱟ ᱟᱹᱜᱩ ᱠᱟᱛᱮ ᱩᱱᱤ ᱜᱚᱡᱚᱢᱩᱛᱤ ᱦᱟᱹᱛᱤ, ᱴᱷᱟᱹᱠᱩᱨ ᱨᱮᱱ ᱦᱟᱹᱛᱤ ᱟᱹᱜᱩ ᱠᱟᱛᱮ ᱠᱚ ᱚᱱᱮ ᱠᱚ ᱩᱱᱩᱢ ᱩᱜᱩᱨ ᱞᱮᱫᱟ᱾ ᱩᱜᱩᱨ ᱠᱟᱛᱮ ᱫᱟᱜ ᱵᱷᱩᱠᱵᱷᱩᱠᱟᱹᱣ ᱠᱟᱛᱮ ᱢᱚᱧᱪᱚᱯᱩᱨᱤ ᱡᱟᱞᱟᱯᱩᱨᱤ ᱞᱮᱱᱟ᱾ ᱯᱟᱛᱟᱞ ᱨᱮ ᱫᱟᱜ ᱚᱱᱠᱟ ᱴᱷᱟᱹᱠᱩᱨ ᱵᱟᱸᱫᱤ ᱫᱚᱦᱚ ᱞᱮᱫᱟ, ᱫᱷᱤᱨᱤ ᱛᱮ ᱫᱟᱯᱟᱞᱮ ᱫᱚᱦᱚ ᱞᱮᱫᱟ᱾ ᱛᱟᱦᱚᱞᱮ ᱱᱩᱜᱼᱩ ᱱᱩᱭ ᱦᱟᱹᱛᱤ ᱡᱟᱦᱟᱸᱭ ᱠᱟᱱ ᱫᱚᱭ, ᱱᱩᱭ ᱫᱚ ᱟᱵᱚ ᱵᱚᱱ ᱵᱟᱲᱟᱭᱟ ᱡᱮ ᱦᱟᱹᱛᱤ ᱛᱮ ᱥᱮᱨᱢᱟᱯᱩᱨᱤ ᱨᱮ ᱴᱷᱟᱹᱠᱩᱨ ᱫᱚᱭ ᱫᱟᱬᱟᱱᱟ᱾ ᱚᱱᱟᱛᱮ ᱱᱩᱭ ᱫᱚ ᱦᱟᱹᱛᱤ ᱴᱷᱟᱹᱠᱩᱨ ᱠᱚ ᱢᱮᱛᱟᱭᱟ᱾ ᱦᱟᱹᱛᱤ ᱴᱷᱟᱹᱠᱩᱨ ᱠᱚ ᱢᱮᱛᱟ ᱠᱚᱣᱟ᱾ ᱟᱵᱚ ᱱᱚᱣᱟ ᱵᱤᱨ ᱨᱮᱱ ᱦᱟᱹᱠᱩ ᱠᱚ ᱢᱮᱛᱟ ᱠᱚᱣᱟ, ᱩᱱᱠᱩ ᱦᱟᱹᱛᱤ ᱪᱮᱫ ᱠᱚ ᱢᱮᱛᱟ ᱠᱚᱣᱟ? ᱟᱵᱚ ᱠᱚ ᱢᱮᱛᱟ ᱠᱚᱣᱟ ᱠᱚ ᱴᱷᱟᱹᱠᱩᱨ᱾ ᱮ ᱦᱟᱹᱛᱤ ᱴᱷᱟᱹᱠᱩᱨ ᱠᱚ ᱦᱮᱡ ᱟᱠᱟᱱᱟ, ᱵᱤᱨ ᱨᱮᱠᱚ ᱵᱚᱞᱚ ᱟᱠᱟᱱᱟ, ᱟᱞᱮ ᱯᱮ ᱪᱟᱞᱟᱜ ᱟᱭᱟ᱾ ᱮ ᱴᱷᱟᱹᱠᱩᱨ, ᱢᱟ ᱤᱧ ᱱᱚᱜᱼᱚᱭ ᱪᱟᱣᱞᱮ ᱠᱚ ᱤᱫᱤ ᱦᱚᱴᱚ ᱠᱟᱜᱼᱟ, ᱦᱩᱲᱩ ᱠᱚ ᱤᱫᱤ ᱦᱚᱴᱚ ᱠᱟᱜᱼᱟ, ᱱᱚᱣᱟᱧ ᱮᱢᱟᱢ ᱠᱟᱱᱟ, ᱢᱟ ᱤᱧᱟᱹᱜ ᱫᱚ ᱦᱩᱲᱩ ᱠᱚ ᱟᱞᱚᱯᱮ ᱪᱟᱵᱟᱭ ᱛᱤᱧᱟᱹ, ᱜᱤᱫᱽᱨᱟᱹ ᱯᱤᱫᱽᱨᱟᱹ ᱛᱤᱧ ᱟᱹᱥᱩᱞ ᱠᱚᱣᱟ᱾ ᱦᱚᱲ ᱠᱚ, ᱨᱮᱸᱜᱮᱡ ᱦᱚᱲ ᱠᱚ ᱨᱟᱜᱟ, ᱨᱟᱺᱰᱤ ᱟᱭᱳ ᱨᱟᱜ ᱞᱮᱠᱷᱟᱱ ᱫᱚ ᱩᱱᱠᱩ ᱴᱷᱟᱹᱠᱩᱨ ᱵᱟᱲᱟᱭᱚᱜᱼᱟ ᱡᱮ ᱩᱱᱠᱩ ᱚᱱᱟ ᱵᱟᱠᱚ ᱱᱚᱥᱴᱚᱭᱟ᱾ ᱛᱟᱦᱚᱞᱮ ᱟᱵᱚ ᱱᱩᱭ ᱦᱟᱹᱛᱤ ᱴᱷᱟᱹᱠᱩᱨ ᱨᱮᱱᱟᱜ ᱠᱟᱛᱷᱟ ᱫᱚ ᱟᱵᱚᱣᱟᱜ ᱡᱚᱢᱥᱤᱢ ᱵᱤᱱᱛᱤ ᱢᱮᱱᱟᱜ ᱛᱟᱵᱚᱱᱟ᱾ ᱦᱟᱹᱛᱤ ᱛᱮ, ᱥᱟᱫᱚᱢ ᱛᱮ ᱱᱩᱠᱩ ᱠᱚ ᱵᱟᱝ, ᱥᱟᱫᱚᱢ ᱛᱮ ᱚᱠᱚᱭ ᱫᱟᱬᱟᱱᱟ? ᱟᱵᱚ ᱯᱩᱸᱰᱮ ᱜᱚᱲ ᱥᱟᱫᱚᱢ ᱛᱮ ᱱᱩᱭ ᱤᱭᱟᱹᱭ ᱫᱟᱬᱟᱱᱟ, ᱞᱤᱴᱟᱹᱭ ᱫᱟᱬᱟᱱᱟ᱾ ᱟᱨᱟᱜ ᱥᱟᱫᱚᱢ ᱛᱮ ᱫᱷᱚᱨᱚᱢᱮ ᱫᱟᱬᱟᱱᱟ᱾ ᱛᱟᱦᱚᱞᱮ ᱩᱱᱠᱩ ᱠᱚ ᱡᱮ ᱪᱮᱫ ᱠᱚ ᱞᱟᱹᱭᱟ, ᱚᱠᱚᱭ ᱠᱚᱨᱮᱱ ᱥᱟᱫᱚᱢ ᱪᱟᱛᱚᱢ ᱱᱟᱠᱲᱳ, ᱵᱟᱦᱟ ᱨᱮᱠᱚ ᱥᱮᱨᱮᱧ ᱛᱟᱵᱚᱱᱟ, ᱵᱟᱦᱟ ᱵᱚᱸᱜᱟ ᱦᱩᱢᱴᱤ ᱨᱮᱠᱚ ᱥᱮᱨᱮᱧᱟ, ᱚᱠᱚᱭ ᱠᱚᱨᱮᱱ ᱨᱟᱝ ᱨᱟᱵᱟᱥ ᱱᱟᱠᱲᱳ, ᱨᱟᱝ ᱞᱮᱠᱟᱭ ᱞᱮᱣᱮᱫᱚᱜ ᱦᱚᱸ ᱯᱤᱛᱚᱞ ᱞᱮᱠᱟᱭ ᱛᱟᱣᱮᱨᱚᱜ᱾ ᱴᱷᱤᱠ ᱟᱪᱷᱮ, ᱱᱚᱜᱼᱚᱭ ᱡᱮ ᱥᱟᱫᱚᱢ ᱪᱟᱛᱚᱢ ᱨᱮᱱᱟᱜ ᱢᱮᱱᱟᱜ ᱫᱚ ᱠᱟᱛᱷᱟ, ᱱᱩᱠᱩ ᱫᱚ ᱵᱚᱸᱜᱟ ᱥᱟᱫᱚᱢ ᱪᱟᱛᱚᱢ ᱮᱢᱟ ᱠᱚᱭᱟ᱾ ᱱᱚᱣᱟ ᱨᱮᱱᱟᱜ ᱯᱩᱛᱷᱤ, ᱚᱱᱟ ᱩᱢᱩᱞ ᱵᱟᱹᱭᱥᱟᱹᱣ ᱟᱠᱚᱭᱟ᱾ ᱟᱵᱚ ᱢᱤᱫᱴᱟᱝ ᱥᱟᱨᱡᱚᱢ ᱫᱟᱨᱮ ᱵᱚᱱ ᱨᱚᱦᱚᱭᱮᱫᱟ᱾ ᱱᱚᱣᱟ ᱥᱟᱨᱡᱚᱢ ᱫᱟᱨᱮ ᱫᱚ ᱢᱟᱜ ᱠᱟᱛᱮ ᱰᱟᱹᱨ ᱵᱚᱱ ᱨᱚᱦᱚᱭᱮᱫᱟ, ᱚᱱᱟ ᱨᱮᱵᱚᱱ ᱢᱟᱸᱰᱣᱟᱭᱮᱫᱟ, ᱚᱱᱟ ᱨᱮ ᱟᱵᱚ ᱡᱟᱦᱮᱨ ᱛᱷᱟᱱ ᱨᱮᱵᱚᱱ ᱫᱚᱦᱚᱭᱮᱫᱟ, ᱥᱮᱵᱟᱜ ᱠᱟᱱᱟ ᱵᱚᱱ, ᱡᱟᱦᱟᱸ ᱨᱮ ᱥᱟᱨᱡᱚᱢ ᱫᱟᱨᱮ ᱵᱟᱝ ᱛᱟᱦᱮᱱᱟ ᱡᱟᱦᱮᱨ ᱛᱷᱟᱱ ᱨᱮ, ᱛᱟᱦᱚᱞᱮ ᱚᱱᱟ ᱫᱚ ᱜᱩᱡᱩᱜᱼᱟ ᱠᱤ ᱵᱟᱝ ᱜᱩᱡᱩᱜᱼᱟ? ᱜᱩᱡᱩᱜ ᱨᱮᱦᱚᱸ ᱱᱚᱣᱟ ᱫᱚ ᱯᱨᱚᱛᱤᱵᱷᱩ ᱠᱟᱱᱟ᱾ ᱱᱩᱭ ᱫᱚ ᱥᱟᱨᱡᱚᱢ ᱫᱟᱨᱮ ᱫᱚ ᱴᱷᱟᱹᱠᱩᱨ ᱠᱟᱱᱟᱭ, ᱚᱱᱟ ᱵᱚᱱ ᱥᱮᱵᱟᱜ ᱠᱟᱱᱟ᱾ ᱛᱟᱦᱚᱞᱮ ᱩᱱᱤ ᱡᱟᱦᱟᱸ ᱟᱵᱚ ᱦᱟᱹᱛᱤ ᱵᱚᱱ ᱥᱟᱫᱚᱢ ᱵᱚᱱ ᱫᱚᱦᱚᱭᱮᱫ ᱠᱮᱫᱚ, ᱱᱚᱣᱟ ᱫᱚ ᱟᱵᱚᱣᱟᱜ ᱫᱚ ᱩᱱᱠᱩᱣᱟᱜ ᱢᱤᱫᱴᱟᱝ ᱯᱨᱚᱛᱤᱵᱷᱩ ᱠᱟᱱᱟ, ᱟᱯᱟᱞᱦᱮᱫ ᱠᱟᱱᱟ, ᱩᱢᱩᱞ ᱠᱟᱱᱟ᱾ ᱮᱵᱟᱨ ᱦᱩᱭᱩᱜ ᱠᱟᱱᱟ ᱵᱟᱥᱛᱚᱵ ᱠᱷᱮᱛᱨᱮ ᱨᱮ ᱟᱵᱚ ᱡᱩᱫᱤ ᱢᱤᱫᱴᱟᱝ ᱥᱟᱨᱡᱚᱢ ᱫᱟᱨᱮ ᱟᱹᱰᱤ ᱫᱷᱤᱨᱤ ᱵᱚᱱ, ᱟᱵᱚ ᱵᱚᱱ ᱵᱚᱸᱜᱟ ᱵᱩᱨᱩᱣᱟᱜ ᱠᱟᱱᱟ ᱟᱹᱰᱤ ᱥᱮᱫᱟᱭ ᱠᱷᱚᱱᱟᱜ, ᱡᱩᱫᱤ ᱚᱸᱰᱮ ᱦᱟᱹᱛᱤ ᱥᱟᱫᱚᱢ ᱵᱟᱵᱚᱱ ᱫᱚᱦᱚ ᱠᱚᱣᱟ, ᱛᱟᱦᱚᱞᱮ ᱪᱤᱠᱟᱹ ᱛᱮᱵᱚᱱ ᱵᱩᱡᱟ ᱱᱚᱣᱟ ᱫᱚ ᱵᱚᱸᱜᱟ ᱥᱟᱹᱨᱤ ᱥᱟᱨᱡᱚᱢ ᱡᱟᱦᱮᱨ ᱠᱟᱱᱟ? ᱱᱚᱜᱼᱚ ᱱᱟ ᱡᱮ ᱵᱚᱸᱜᱟ ᱵᱩᱨᱩ ᱡᱩᱫᱤ ᱵᱟᱵᱚᱱ ᱫᱚᱦᱚ ᱠᱚᱣᱟ, ᱛᱟᱦᱚᱞᱮ ᱪᱤᱠᱟᱹᱛᱮ ᱟᱵᱚ ᱥᱚᱨᱠᱟᱨ ᱨᱮ ᱱᱚᱜᱼᱚᱭ ᱯᱷᱚᱨᱮᱥᱴ ᱰᱤᱯᱟᱨᱴᱢᱮᱱᱴ ᱡᱚᱛᱚ ᱠᱚ ᱫᱚᱠᱷᱚᱞ ᱠᱮᱫᱟ, ᱠᱤᱱᱛᱩ ᱟᱵᱚ ᱱᱚᱣᱟ ᱫᱤᱥᱚᱢ ᱨᱮᱱᱟᱜ ᱠᱤᱪᱷᱩ ᱡᱟᱦᱮᱨ ᱵᱟᱠᱚ ᱢᱟᱜ ᱟᱠᱟᱫᱟ, ᱠᱟᱨᱚᱱ ᱚᱸᱰᱮ ᱥᱟᱫᱚᱢ ᱠᱚ ᱵᱟᱹᱭᱥᱟᱹᱣ ᱠᱚ ᱛᱟᱦᱮᱸ ᱠᱟᱱᱟ᱾ ᱛᱟᱦᱚᱞᱮ ᱟᱵᱚ ᱢᱤᱫᱴᱟᱝ ᱥᱟᱫᱚᱢ ᱨᱮᱱᱟᱜ ᱚᱱᱟ ᱟᱵᱚ ᱢᱤᱫᱴᱟᱝ ᱱᱚᱢᱩᱱᱟ ᱮᱵᱷᱤᱰᱮᱱᱥ ᱮ ᱫᱚᱦᱚᱭᱮᱫᱟ, ᱱᱚᱣᱟ ᱫᱚ ᱵᱚᱸᱜᱟ ᱫᱟᱨᱮ ᱠᱟᱱᱟ᱾ ᱥᱟᱨᱡᱚᱢ ᱫᱟᱨᱮ ᱢᱟ ᱜᱚᱴᱟ ᱵᱤᱨ ᱢᱮᱱᱟᱜ, ᱛᱟᱦᱚᱞᱮ ᱚᱠᱟᱴᱟᱜ ᱥᱟᱹᱨᱤ ᱥᱟᱨᱡᱚᱢ ᱠᱟᱱᱟ? ᱟᱹᱛᱩ ᱨᱮᱱᱟᱜ ᱡᱚᱛᱚ ᱫᱚ ᱥᱟᱹᱨᱤ ᱥᱟᱨᱡᱚᱢ ᱫᱟᱨᱮ ᱵᱟᱝ ᱠᱟᱱᱟ᱾ ᱛᱟᱦᱚᱞᱮ ᱚᱱᱟ ᱡᱟᱦᱟᱸ ᱨᱮ ᱥᱟᱫᱚᱢ ᱦᱟᱹᱛᱤ ᱫᱚᱢ ᱢᱮᱱᱟᱜ ᱠᱚᱣᱟ, ᱱᱩᱠᱩ ᱫᱚ ᱨᱟᱹᱯᱩᱫᱚᱜ ᱨᱮᱦᱚᱸ ᱠᱚ, ᱢᱮᱱᱠᱷᱟᱱ ᱚᱸᱰᱮ ᱚᱱᱟ ᱜᱟᱹᱫ ᱫᱚ ᱛᱟᱦᱮᱸ ᱜᱮ᱾ ᱱᱩᱠᱩ ᱥᱟᱫᱚᱢ ᱚᱪᱚᱜ ᱠᱟᱛᱮ ᱦᱚᱲ ᱠᱚ ᱵᱟᱹᱲᱤᱡᱟ, ᱱᱚᱝᱠᱟᱱ ᱫᱟᱲᱮ ᱢᱟᱹᱱᱢᱤᱭᱟᱜ ᱵᱟᱹᱱᱩᱜᱼᱟ᱾ ᱚᱠᱚᱭ ᱵᱟᱠᱚ ᱠᱚᱨᱟᱣᱟ᱾ ᱫᱤᱠᱩ ᱯᱩᱥᱤ ᱪᱤᱞᱤ ᱦᱚᱸ ᱵᱟᱠᱚ ᱪᱮᱫ ᱠᱚ ᱛᱟᱵᱚᱱᱟ᱾ ᱦᱚᱭᱛᱳ ᱢᱮᱨᱚᱢ ᱠᱚ ᱥᱮ ᱰᱟᱝᱨᱤ ᱠᱚ ᱨᱟᱹᱯᱩᱫ ᱠᱮᱫ ᱠᱚᱣᱟ ᱠᱚ, ᱨᱚᱜ ᱠᱮᱫ ᱠᱚᱣᱟ ᱠᱚ, ᱦᱩᱭ ᱫᱟᱲᱮᱭᱟᱜᱼᱟ, ᱠᱤᱱᱛᱩ ᱚᱸᱰᱮ ᱠᱷᱚᱱ ᱚᱱᱟ ᱥᱟᱫᱚᱢ ᱚᱠᱚᱭ ᱵᱟᱠᱚ ᱚᱪᱚᱜ ᱠᱚᱣᱟ᱾ ᱱᱚᱝᱠᱟ ᱞᱮᱠᱟᱛᱮ ᱟᱵᱚ ᱱᱚᱣᱟ ᱫᱤᱥᱚᱢ, ᱱᱚᱣᱟ ᱫᱚᱠᱠᱷᱤᱱ ᱵᱚᱝᱜᱚ ᱨᱮᱱᱟᱜ ᱛᱤᱱᱟᱹᱜ ᱜᱟᱱ ᱥᱟᱹᱨᱤ ᱥᱟᱨᱡᱚᱢ ᱡᱟᱦᱮᱨ ᱢᱮᱱᱟᱜᱼᱟ, ᱧᱮᱞ ᱯᱮ, ᱮᱠᱫᱚᱢ ᱦᱟᱹᱛᱤ ᱥᱟᱫᱚᱢ ᱠᱚ ᱜᱟᱹᱫ ᱠᱟᱱᱟ᱾ ᱮᱵᱚᱝ ᱱᱚᱜᱼᱚ ᱱᱚᱣᱟ ᱡᱟᱦᱟᱸ ᱱᱚᱢᱩᱱᱟ ᱛᱮᱦᱮᱧ ᱥᱚᱨᱠᱟᱨ ᱴᱷᱮᱱ ᱵᱚᱱ ᱩᱫᱩᱜ ᱫᱟᱲᱮᱭᱟᱜ ᱠᱟᱱᱟ, ᱡᱮ ᱯᱷᱚᱨᱮᱥᱴ ᱰᱤᱯᱟᱨᱴᱢᱮᱱᱴ ᱡᱟᱦᱟᱸ ᱦᱟᱥᱟ ᱠᱟᱱᱟ, ᱩᱱᱤ ᱚᱱᱟ ᱠᱚ ᱵᱩᱡᱽ ᱠᱮᱫᱟ, ᱚᱱᱟ ᱨᱮᱱᱟᱜ ᱱᱚᱢᱩᱱᱟ ᱵᱚᱱ ᱩᱫᱩᱜ ᱫᱟᱲᱮᱭᱟᱜᱼᱟ᱾ ᱟᱵᱚ ᱦᱚᱲ ᱵᱚᱱ ᱥᱮᱱᱚᱜ ᱟᱵᱚᱱ, ᱚᱠᱟᱴᱟᱜ ᱠᱟᱱ ᱦᱚᱲ ᱠᱚ ᱯᱟᱨᱚᱢ ᱮᱱᱟ ᱠᱚ, ᱵᱟᱹᱦᱩ ᱡᱟᱶᱟᱭ ᱠᱚ ᱤᱫᱤᱭᱮᱫ ᱠᱤᱱᱟ ᱠᱚ, ᱦᱚᱨ ᱨᱮ ᱢᱤᱫᱴᱟᱝ ᱥᱟᱨᱡᱚᱢ ᱫᱟᱨᱮ ᱠᱚ ᱧᱮᱞ ᱠᱮᱫᱟ, ᱡᱟᱦᱮᱨ ᱠᱟᱱᱟ, ᱪᱮᱫ ᱦᱚᱸ ᱪᱤᱱᱦᱟᱹ ᱵᱟᱹᱱᱩᱜᱼᱟ, ᱵᱚᱸᱜᱟ ᱠᱮᱫᱟ ᱠᱚ, ᱪᱟᱞᱟᱣ ᱪᱟᱵᱟᱭᱮᱱᱟ ᱠᱚ, ᱚᱱᱟ ᱢᱟ ᱨᱟᱹᱯᱩᱫ ᱮᱱ᱾ ᱥᱟᱹᱲᱤᱢ ᱠᱚ ᱫᱟᱵ ᱞᱮᱫᱟ, ᱚᱱᱟ ᱦᱚᱸ ᱰᱟᱹᱝᱨᱤ ᱠᱚ ᱚᱨ ᱪᱟᱞ ᱠᱚ ᱡᱚᱢ ᱠᱮᱫᱟ ᱠᱚ, ᱪᱤᱠᱟᱹ ᱠᱮᱫᱟ ᱠᱚ, ᱪᱟᱵᱟᱭᱮᱱᱟ᱾ ᱛᱟᱦᱚᱞᱮ ᱠᱷᱟᱱ ᱪᱤᱠᱟᱹ ᱛᱮᱠᱚᱢ ᱵᱩᱡᱟ? ᱚᱱᱟ ᱡᱚᱠᱷᱚᱱ ᱜᱮ ᱦᱟᱹᱛᱤ ᱥᱟᱫᱚᱢ ᱠᱚ ᱛᱟᱦᱮᱱᱟ, ᱚᱸᱰᱮ ᱡᱚᱦᱟᱨ ᱠᱟᱛᱮ ᱦᱚᱲ ᱠᱚ ᱯᱟᱨᱚᱢᱟ, ᱱᱚᱣᱟ ᱫᱚ ᱡᱟᱦᱮᱨ ᱛᱷᱟᱱ ᱠᱟᱱᱟ᱾ ᱱᱚᱣᱟ ᱡᱟᱦᱮᱨ ᱛᱷᱟᱱ ᱧᱮᱞ ᱠᱟᱛᱮ ᱜᱮ ᱟᱵᱚ ᱦᱚᱲ ᱡᱩᱫᱤ ᱫᱤᱠ ᱵᱷᱨᱚᱢᱚᱜᱼᱟ, ᱫᱤᱠ ᱠᱚ ᱴᱷᱤᱠ ᱫᱟᱲᱮᱭᱟᱜᱼᱟ᱾ ᱪᱤᱠᱟᱹᱛᱮ ᱫᱤᱠ ᱠᱚ ᱴᱷᱤᱠᱟ? ᱢᱤᱫᱴᱟᱝ ᱦᱚᱲᱮ ᱪᱟᱞᱟᱣ ᱟᱠᱟᱱᱟᱭ, ᱱᱚᱝᱠᱟ ᱞᱟᱹᱭᱟᱠᱚ ᱡᱮ ᱩᱱᱤ ᱫᱤᱠ ᱵᱷᱨᱚᱢ ᱮᱱᱟᱭ, ᱵᱟᱭ ᱵᱩᱡᱽ ᱫᱟᱲᱮᱭᱟᱜ ᱠᱟᱱᱟ ᱚᱠᱟ ᱥᱮᱫ ᱠᱟᱱᱟ᱾ ᱛᱟᱦᱚᱞᱮ ᱚᱠᱟ ᱥᱮᱫ ᱵᱮᱲᱟᱭ ᱨᱟᱠᱟᱵᱼᱟ ᱵᱟᱭ ᱴᱷᱤᱠᱟ᱾ ᱡᱚᱠᱷᱚᱱ ᱜᱮ ᱡᱟᱦᱮᱨ ᱯᱟᱸᱡᱟᱭ ᱧᱟᱢᱟ, ᱧᱮᱞᱟ ᱡᱚᱠᱷᱚᱱ ᱡᱟᱦᱮᱨ ᱥᱟᱫᱚᱢ ᱡᱟᱦᱟᱸ ᱥᱮᱫ ᱠᱚ ᱥᱟᱢᱟᱝ ᱠᱟᱫᱟ, ᱚᱱᱟ ᱫᱚ ᱯᱚᱥᱪᱤᱢ ᱠᱟᱱᱟ᱾ ᱛᱟᱦᱚᱞᱮ ᱱᱚᱜᱼᱚᱭ ᱡᱮ ᱱᱩᱱᱟᱹᱜ ᱢᱤᱫᱴᱟᱝ ᱱᱤᱢᱩᱱᱟ, ᱟᱵᱚ ᱱᱚᱣᱟ ᱫᱚ ᱢᱩᱨᱛᱤ ᱯᱩᱡᱟᱹ ᱫᱚ ᱵᱟᱝ ᱠᱟᱱᱟ, ᱢᱮᱱᱠᱷᱟᱱ ᱟᱵᱚ ᱥᱟᱫᱚᱢ ᱨᱮ ᱢᱟᱹᱱᱢᱤ ᱠᱚ ᱟᱬᱜᱚᱱᱟ᱾ ᱚᱱᱟ ᱟᱯᱟᱞᱮᱫ ᱠᱟᱛᱷᱟ ᱨᱮ ᱟᱵᱚ ᱥᱟᱫᱚᱢ ᱫᱚ ᱵᱟᱹᱭᱥᱟᱹᱣ ᱠᱚᱣᱟ᱾ ᱟᱪᱪᱷᱟ, ᱱᱚᱰᱮ ᱵᱚᱱ ᱵᱩᱡᱽ ᱠᱮᱫᱟ ᱡᱮ ᱥᱟᱫᱚᱢ ᱚᱠᱟ ᱞᱮᱠᱟ ᱞᱟᱹᱠᱛᱤ ᱢᱮᱱᱟᱜᱼᱟ ᱥᱮ ᱵᱟᱝ᱾ ᱢᱤᱫᱴᱮᱱ ᱠᱟᱛᱷᱟ ᱱᱚᱰᱮ ᱜᱩᱨᱩ ᱵᱟᱵᱟ ᱡᱩᱴᱤᱡ ᱛᱚᱨᱟ ᱟᱫᱟᱭ, ᱡᱩᱫᱤ ᱥᱚᱨᱠᱟᱨ ᱠᱳᱱᱳ ᱨᱚᱠᱚᱢ ᱥᱟᱨᱵᱷᱮ ᱛᱟᱠᱚ ᱢᱟᱵᱚᱱ, ᱛᱟᱦᱚᱞᱮ ᱠᱤ ᱟᱵᱚ ᱠᱷᱚᱱ ᱵᱟᱦᱟ ᱨᱮᱵᱚᱱ ᱱᱮᱰᱟ ᱠᱚᱣᱟ ᱡᱮ ᱦᱤᱡᱩᱜ ᱯᱮ ᱠᱷᱟᱱ ᱟᱞᱮ ᱵᱟᱦᱟᱜ ᱟᱞᱮ, ᱛᱚᱠᱷᱚᱱ ᱯᱮ ᱵᱟᱦᱟ, ᱟᱞᱮ ᱡᱟᱦᱮᱨᱚᱜ ᱜᱮᱭᱟᱞᱮ, ᱱᱚᱝᱠᱟ ᱢᱤᱫᱴᱮᱱ ᱦᱩᱭ ᱫᱟᱲᱮᱭᱟᱜᱼᱟ᱾ ᱱᱤᱭᱟᱹ ᱤᱫᱤ ᱠᱟᱛᱮ ᱥᱟᱫᱚᱢ ᱠᱚ ᱫᱚᱦᱚ ᱫᱚ ᱞᱟᱹᱠᱛᱤ ᱠᱟᱱ ᱜᱮᱭᱟ ᱡᱟᱹᱱᱤᱡ᱾ ᱟᱫᱚ ᱜᱩᱨᱩ ᱵᱟᱵᱟ,